ᱡᱚᱛᱚ ᱠᱚᱜᱮ ᱡᱚᱦᱟᱨ ᱜᱮ᱾ ᱜᱟᱛᱮ ᱠᱚ, ᱱᱩᱭ ᱦᱚᱲ ᱯᱮ ᱧᱮᱞᱮ ᱠᱟᱱ, ᱡᱟᱦᱟᱸ ᱫᱚ ᱛᱟᱢᱤᱞᱱᱟᱰᱩ ᱨᱮᱱᱟᱜ ᱛᱨᱤᱯᱩᱨ ᱨᱮᱞᱣᱮ ᱥᱴᱮᱥᱚᱱ ᱨᱮᱱᱟᱜ ᱜᱷᱚᱴᱱᱟ ᱠᱟᱱᱟ ᱟᱨ ᱦᱟᱝᱜᱟᱢᱟ ᱦᱩᱭ ᱠᱟᱱᱟ᱾ ᱛᱚ ᱜᱟᱛᱮ ᱠᱚ, ᱱᱩᱭ ᱦᱚᱲ ᱯᱮ ᱧᱮᱞᱮ ᱠᱟᱱ, ᱱᱩᱭ ᱪᱮᱫ ᱮ ᱢᱮᱱᱫᱟ, ᱡᱟᱦᱟᱸ ᱫᱚ ᱱᱩᱭ ᱢᱮᱱᱫᱟᱭ, "ᱦᱮᱡ ᱛᱮ ᱦᱤᱡᱩᱜ ᱯᱮ, ᱥᱟᱱᱟᱢ ᱢᱟᱨ ᱠᱟᱴ ᱠᱮ ᱯᱷᱮᱸᱠ ᱫᱮᱝᱜᱮ ᱛᱩᱢ ᱞᱳᱜ ᱠᱚ, ᱭᱟᱦᱟᱸ ᱟᱯ ᱞᱳᱜ ᱫᱟᱫᱟᱜᱤᱨᱤ ᱠᱟᱢ ᱠᱟᱨᱛᱮ ᱦᱮᱸ᱾" ᱭᱟᱱᱤ ᱠᱤ ᱱᱚᱰᱮ ᱫᱚ ᱦᱩᱭ ᱞᱮᱱᱟ ᱯᱨᱚᱛᱷᱚᱢ, ᱡᱟᱦᱟᱸ ᱫᱚ ᱠᱟᱹᱦᱱᱤᱧ ᱞᱟᱹᱭ ᱯᱮ ᱠᱟᱱᱟ, ᱪᱮᱫ ᱞᱮᱠᱟᱛᱮ ᱱᱚᱰᱮ ᱠᱚ ᱡᱷᱟᱜᱽᱲᱟᱭᱮᱱᱟ ᱱᱚᱝᱠᱟ ᱛᱟᱢᱤᱞ ᱟᱨ ᱵᱟᱨᱦᱮ ᱫᱤᱥᱚᱢ ᱨᱮ, ᱩᱲᱤᱥᱥᱟ, ᱡᱷᱟᱲᱠᱷᱚᱸᱰ, ᱚᱱᱟ ᱤᱭᱟᱹ ᱨᱮ, ᱵᱟᱨᱦᱮ ᱥᱴᱮᱴ ᱨᱮᱱ ᱪᱮᱫ ᱞᱮᱠᱟ ᱠᱚ ᱡᱷᱟᱜᱽᱲᱟᱭᱮᱱᱟ᱾ ᱡᱟᱦᱟᱸ ᱫᱚ ᱱᱚᱰᱮ ᱠᱟᱹᱢᱤ ᱠᱟᱱ ᱛᱟᱦᱮᱸ ᱠᱚ ᱯᱷᱮᱠᱴᱨᱤ ᱨᱮ, ᱴᱷᱤᱠ ᱜᱮᱭᱟ, ᱠᱟᱹᱢᱤ ᱠᱟᱱ ᱛᱟᱦᱮᱸ ᱠᱚ ᱯᱷᱮᱠᱴᱨᱤ ᱨᱮ᱾ ᱟᱫᱚ ᱩᱱᱤ ᱢᱤᱫᱴᱮᱡ ᱦᱚᱲ ᱫᱚ ᱦᱟᱺᱰᱤ ᱧᱩ ᱟᱠᱟᱫ ᱛᱟᱦᱮᱸᱜ ᱟᱨ ᱡᱚᱛᱚ ᱦᱚᱲ ᱠᱚ ᱧᱩ ᱟᱠᱟᱫ ᱛᱟᱦᱮᱸᱜ, ᱜᱟᱛᱮᱜ ᱜᱮᱭᱟᱢ ᱛᱚ ᱚᱸᱰᱮ, ᱡᱮᱭᱥᱮ ᱢᱟᱞᱟᱭᱟᱞᱚᱢ ᱥᱟᱛᱮ, ᱠᱮᱨᱟᱞ ᱨᱮ ᱢᱟᱞᱟᱭᱟᱞᱚᱢ ᱥᱟᱛᱮ, ᱛᱟᱢᱤᱞ ᱨᱮ ᱛᱟᱢᱤᱞ ᱦᱚᱲ ᱥᱟᱛᱮ᱾ ᱛᱚ ᱚᱱᱠᱟ ᱚᱱᱠᱟ ᱛᱮᱜᱮ ᱩᱱᱠᱩ ᱠᱚ ᱡᱷᱚᱜᱽᱲᱟ ᱠᱚ ᱮᱦᱚᱵ ᱠᱮᱫᱟ ᱟᱨ ᱩᱱᱤ ᱫᱚᱠᱚ ᱫᱟᱞ ᱠᱮᱫᱮᱭᱟ᱾ ᱫᱟᱞ ᱠᱟᱛᱮᱫ ᱩᱱᱤ ᱫᱚ ᱫᱟᱞ ᱠᱮᱫᱮ ᱠᱚ, ᱫᱟᱞ ᱵᱮᱦᱩᱥ ᱦᱚᱥᱯᱤᱴᱟᱞ ᱠᱚ ᱤᱫᱤ ᱠᱮᱫᱮᱭᱟ᱾ ᱢᱮᱱᱠᱷᱟᱱ ᱠᱩᱪ ᱫᱤᱱ, ᱵᱟᱨ ᱯᱮ ᱫᱤᱱ ᱠᱷᱟᱡ ᱜᱮ ᱩᱱᱤ ᱦᱚᱥᱯᱤᱴᱟᱞ ᱨᱮ ᱜᱚᱡ ᱮᱱᱟ᱾ ᱟᱫᱚ ᱚᱱᱮ ᱚᱱᱟ ᱠᱷᱟᱹᱛᱤᱨ ᱛᱮᱠᱚ ᱱᱩᱠᱩ ᱫᱚᱠᱚ ᱨᱟᱸᱜᱟᱣᱱᱟ ᱟᱨ ᱚᱱᱮ ᱚᱱᱠᱟ ᱚᱱᱟ ᱠᱷᱟᱹᱛᱤᱨ ᱛᱮ ᱱᱩᱠᱩ ᱫᱚᱠᱚ ᱦᱟᱝᱜᱟᱢᱟ ᱪᱟᱞᱟᱣ ᱠᱮᱫᱟ᱾ ᱟᱨ ᱥᱮ ᱱᱚᱰᱮ ᱵᱟᱨᱦᱮ ᱫᱤᱥᱚᱢ ᱨᱮᱱ 800 ᱴᱟᱠᱟ ᱛᱮᱠᱚ ᱠᱟᱹᱢᱤᱭᱮᱫᱟ ᱟᱨ ᱱᱚᱰᱮᱱ ᱠᱚ ᱠᱚ ᱦᱟᱛᱟᱣ ᱮᱫᱟ ᱛᱟᱢᱤᱞ ᱨᱮᱱ, ᱛᱚ ᱜᱟᱛᱮ ᱠᱚ 1200 ᱴᱟᱠᱟ ᱠᱚ ᱦᱟᱛᱟᱣ ᱮᱫᱟ᱾ ᱚᱱᱮ ᱚᱱᱟ ᱠᱷᱟᱹᱛᱤᱨ ᱛᱮ ᱱᱩᱠᱩ ᱫᱚᱠᱚ ᱞᱟᱜᱟᱭᱮᱫ ᱠᱚᱣᱟ, ᱟᱞᱮ ᱠᱟᱹᱢᱤ ᱞᱟᱹᱜᱤᱫ ᱵᱟᱞᱮ ᱧᱟᱢ ᱮᱫᱟ ᱟᱨ ᱟᱯᱮ ᱱᱚᱰᱮ ᱩᱱᱛᱟᱹᱣ ᱠᱟᱱᱟ ᱯᱮ, ᱡᱚᱢ ᱩᱱᱛᱟᱹᱣ ᱠᱟᱱᱟ ᱯᱮ, ᱚᱱᱟᱛᱮ ᱱᱚᱜᱼᱚ ᱱᱚᱝᱠᱟ ᱠᱚ ᱪᱟᱹᱠᱩ ᱥᱟᱵ ᱠᱟᱛᱮ ᱠᱚ ᱫᱟᱬᱟ ᱵᱟᱲᱟᱭ ᱠᱟᱱᱟ᱾ ᱞᱮᱠᱤᱱ ᱯᱩᱞᱤᱥᱟᱜ ᱠᱟᱛᱷᱟ ᱦᱚᱸ ᱵᱟᱠᱚ ᱟᱸᱡᱚᱢ᱾ ᱛᱚᱵᱮ ᱜᱟᱛᱮ ᱠᱚ, ᱱᱚᱣᱟ ᱜᱮ ᱠᱟᱹᱴᱤᱡ ᱢᱟᱪᱷᱟ ᱧᱚᱜ ᱤᱱᱯᱷᱚᱨᱢᱮᱥᱚᱱ ᱛᱟᱦᱮᱸ ᱠᱟᱱᱟ᱾ ᱱᱚᱣᱟ ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱛᱟ ᱵᱚᱱ ᱯᱮ ᱟᱨ ᱟᱯᱮ ᱜᱟᱛᱮ ᱠᱚᱨᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱜᱮ ᱠᱷᱟᱡ ᱯᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱜᱷᱟᱱᱴᱤ ᱦᱚᱸ ᱫᱟᱵᱟᱣ ᱛᱟᱵᱚᱱ ᱯᱮ᱾ ᱥᱟᱱᱟᱢ ᱠᱚ ᱢᱩᱪᱟᱹᱫ ᱡᱚᱦᱟᱨ, ᱵᱟᱱᱫᱮ ᱢᱟᱛᱨᱚᱢ, ᱡᱚᱭ ᱦᱤᱱᱫ᱾